ᱟᱵᱚᱣᱟᱜ ᱦᱚᱲᱮ ᱜᱚᱵᱚᱞ ᱟᱠᱟᱫᱟ᱾ ᱢᱟᱱᱮ ᱛᱟᱭᱚᱢ ᱛᱮ ᱦᱚᱲ, ᱱᱤᱛᱚᱜ ᱡᱮᱢᱚᱱ ᱡᱮᱞᱮᱠᱟ ᱤᱧ ᱵᱩᱡᱷᱟᱹᱣ ᱧᱟᱢ ᱮᱫᱟ, ᱪᱚᱞᱚ ᱵᱚᱱ, ᱢᱟᱱᱮ ᱮᱢᱚᱱ ᱵᱷᱟᱵᱮ ᱡᱟᱭᱜᱟ ᱡᱟᱭᱜᱟ ᱨᱮ ᱨᱚᱲ ᱦᱮᱣᱟᱜ ᱠᱟᱱᱟ, ᱫᱮᱞᱟ ᱵᱚᱱ ᱠᱟᱛᱷᱟ ᱫᱚ ᱵᱟᱝ ᱨᱚᱲ ᱠᱟᱛᱮ ᱪᱚᱞᱚ ᱵᱚᱱ᱾ ᱱᱚᱜᱼᱚ ᱱᱚᱝᱠᱟ ᱡᱩᱜᱽ ᱦᱤᱞᱳᱜ ᱨᱮ ᱡᱚᱠᱷᱚᱱ ᱜᱮ ᱟᱵᱚ ᱥᱟᱱᱛᱟᱲ ᱡᱚᱠᱷᱚᱱ ᱜᱟᱡᱟᱲ ᱛᱟᱞᱟ ᱠᱷᱚᱱ ᱡᱚᱠᱷᱚᱱ ᱜᱮᱵᱚᱱ ᱥᱮᱴᱮᱨ ᱮᱱᱟ, ᱫᱤᱠᱩ ᱥᱚᱸᱜᱮ ᱡᱚᱠᱷᱚᱱ ᱥᱮᱞᱮᱫ ᱮᱱᱟ ᱵᱚᱱ, ᱱᱩᱠᱩ ᱠᱟᱢᱟᱨ ᱠᱚ ᱟᱵᱚ ᱥᱚᱸᱜᱮ ᱛᱮᱜᱮ ᱠᱚ ᱛᱟᱦᱮᱱᱟ, ᱢᱟᱦᱞᱮ ᱠᱚ ᱟᱵᱚ ᱥᱚᱸᱜᱮ ᱛᱮᱜᱮ ᱠᱚ ᱛᱟᱦᱮᱱᱟ᱾ ᱱᱚᱣᱟ ᱥᱚᱸᱜᱮ ᱨᱮᱱᱟᱜ ᱢᱤᱫᱴᱮᱡ ᱤᱧ ᱫᱚ ᱦᱤᱞᱢᱤᱞ ᱫᱚᱧ ᱧᱮᱞ ᱮᱫᱟ, ᱵᱟᱝᱞᱟ ᱫᱚ ᱵᱟᱹᱱᱩᱜᱼᱟ, ᱠᱟᱢᱟᱨ, ᱢᱟᱦᱞᱮ ᱟᱨ ᱱᱩᱠᱩ ᱫᱷᱟᱝᱜᱚᱲ, ᱡᱟᱦᱟᱸ ᱢᱩᱱᱰᱟᱹ ᱠᱚ ᱢᱮᱛᱟ ᱠᱚ ᱠᱟᱱ, ᱱᱩᱠᱩ ᱠᱚᱣᱟᱜ ᱵᱷᱟᱥᱟ ᱜᱮ ᱥᱮᱞᱮᱫ ᱢᱮᱱᱟᱜᱼᱟ᱾ ᱟᱫᱚ ᱟᱵᱚ ᱫᱚ ᱦᱚᱭᱛᱳ ᱚᱠᱟ ᱡᱩᱜᱽ ᱨᱮᱪᱚᱝ ᱱᱩᱠᱩ ᱠᱚ ᱥᱚᱸᱜᱮ ᱛᱟᱦᱮᱸ ᱠᱟᱛᱮ ᱩᱱᱠᱩ ᱠᱚᱣᱟᱜ ᱡᱟᱦᱟᱸ ᱱᱚᱣᱟ ᱪᱮᱫ ᱵᱚᱱ ᱢᱮᱱᱟ, ᱞᱟᱠᱪᱟᱨ ᱟᱨᱠᱤ, ᱡᱟᱦᱟᱸ ᱞᱟᱠᱪᱟᱨ ᱩᱱᱠᱩ ᱴᱷᱮᱱ ᱠᱷᱚᱱ ᱦᱚᱸ ᱟᱵᱚ ᱴᱷᱮᱱ ᱥᱚᱲᱚ ᱵᱚᱞᱚ ᱟᱠᱟᱱᱟ,